ᱛᱮᱦᱮᱧᱟᱜ ᱵᱷᱤᱰᱤᱭᱳ ᱨᱮᱫᱚ ᱥᱟᱴᱟᱨᱤᱝ ᱪᱮᱫ ᱞᱮᱠᱟ ᱛᱮᱵᱚᱱ ᱪᱮᱫᱟ, ᱧᱮᱧᱮᱞ ᱵᱚᱭᱦᱟ ᱡᱚᱛᱚ ᱧᱮᱞ ᱛᱟᱵᱚᱱ ᱯᱮ, ᱵᱤᱥᱛᱟᱨ ᱛᱤᱧ ᱞᱟᱹᱭ ᱟᱵᱚᱱ ᱠᱟᱱᱟ, ᱧᱮᱞ ᱛᱟᱵᱚᱱ ᱯᱮ᱾ ᱛᱚ ᱱᱚᱣᱟ ᱫᱚ ᱫᱮᱣᱟᱞ ᱠᱟᱱᱟ, ᱛᱚᱵᱚᱱ ᱧᱮᱞ ᱫᱟᱲᱮᱭᱟᱜ ᱠᱟᱱᱟ ᱫᱮᱣᱟᱞ ᱨᱮ, ᱫᱮᱣᱟᱞ ᱪᱟᱯᱚᱥ ᱯᱟᱴᱟ ᱫᱟᱞ ᱢᱮᱱᱟᱜᱼᱟ᱾ ᱛᱚ ᱫᱮᱣᱟᱞ ᱪᱟᱯᱚᱥ ᱵᱚᱱ ᱧᱮᱞ ᱫᱟᱲᱮᱭᱟᱜ ᱠᱟᱱᱟ, ᱛᱚ ᱫᱟᱞ ᱦᱩᱭ ᱠᱟᱱᱟ᱾ ᱛᱚ ᱚᱱᱟ ᱛᱟᱭᱱᱚᱢ ᱟᱵᱚ ᱥᱟᱭᱤᱰ ᱯᱟᱴᱟ ᱵᱚᱱ ᱵᱮᱱᱟᱣᱟ, ᱵᱮᱱᱟᱣ ᱠᱟᱫᱟ᱾ ᱛᱚ ᱥᱟᱭᱤᱰ ᱯᱟᱴᱟ ᱵᱮᱱᱟᱣ ᱢᱮᱱᱟᱜᱼᱟ, ᱯᱩᱱ ᱥᱮᱫ ᱵᱚᱱ ᱵᱮᱱᱟᱣ ᱠᱟᱫᱟ, ᱴᱷᱤᱠ ᱜᱮᱭᱟ᱾ ᱠᱟᱹᱴᱤᱡ ᱞᱟᱹᱴᱩ ᱯᱩᱱ ᱥᱮᱫ ᱵᱮᱱᱟᱣ ᱢᱮᱱᱟᱜᱼᱟ ᱥᱟᱭᱤᱰ ᱯᱟᱴᱟ᱾ ᱛᱚ ᱥᱟᱭᱤᱰ ᱯᱟᱴᱟ ᱵᱚᱱ ᱵᱮᱱᱟᱣᱟ᱾ ᱛᱚ ᱵᱚᱱ ᱧᱮᱞ ᱫᱟᱲᱮᱭᱟᱜ ᱠᱟᱱᱟ ᱱᱚᱣᱟ ᱫᱚ ᱥᱟᱭᱤᱰ ᱯᱟᱴᱟ ᱟᱲᱮ ᱨᱮᱜᱮ ᱢᱤᱫᱴᱮᱱ 5 ᱤᱧᱪᱤ ᱫᱮᱣᱟᱞ ᱢᱮᱱᱟᱜᱼᱟ᱾ ᱛᱚ ᱱᱚᱣᱟ ᱫᱚ ᱛᱩᱞᱤ ᱠᱷᱟᱴᱟᱣ ᱦᱩᱭ ᱠᱟᱱᱟ 5 ᱤᱧᱪᱤ ᱜᱮ᱾ ᱵᱚᱱ ᱧᱮᱞ ᱫᱟᱲᱮᱭᱟᱜ ᱠᱟᱱᱟ ᱯᱩᱥᱴᱟᱹᱣ ᱛᱮᱜᱮ ᱵᱚᱱ ᱧᱮᱞ ᱮᱫᱟ 5 ᱤᱧᱪᱤ ᱛᱩᱞᱤ ᱢᱮᱱᱟᱜᱼᱟ᱾ ᱱᱤᱛᱚᱜ ᱵᱚᱱ ᱦᱤᱡᱩᱜᱼᱟ 5 ᱤᱧᱪᱤ ᱛᱩᱞᱤ ᱨᱮᱜᱮ ᱵᱚᱱ ᱦᱤᱡᱩᱜ ᱠᱟᱱᱟ, ᱵᱚᱱ ᱧᱮᱞ ᱮᱫᱟ ᱱᱚᱣᱟ ᱯᱩᱨᱟᱹ 10 ᱯᱷᱩᱴ ᱢᱮᱱᱟᱜᱼᱟ᱾ ᱚᱱᱟ ᱤᱭᱟᱹᱛᱮ ᱡᱟᱦᱟᱸ ᱵᱚᱱ ᱧᱮᱞ ᱧᱟᱢ ᱮᱫᱟ ᱥᱟᱭᱤᱰ ᱯᱟᱴᱟ ᱫᱟᱞ ᱦᱩᱭ ᱠᱟᱱᱟ, ᱫᱟᱞ ᱥᱟᱴᱟᱣ ᱦᱩᱭ ᱠᱟᱱᱟ, ᱛᱚᱵᱩ ᱵᱚᱱ ᱧᱮᱞ ᱮᱫᱟ᱾ ᱚᱱᱟ ᱛᱟᱭᱱᱚᱢ ᱟᱵᱚ ᱡᱟᱦᱟᱸ ᱢᱚᱬᱮ ᱜᱚᱴᱮᱡ ᱵᱚᱱ ᱧᱮᱞ ᱧᱟᱢ ᱮᱫᱟ, ᱡᱟᱦᱟᱸᱴᱟᱜ ᱡᱮᱞᱮᱧ ᱛᱮ ᱱᱚᱝᱠᱟ ᱧᱮᱞᱚᱜ ᱠᱟᱱᱟ ᱡᱮᱞᱮᱧ ᱜᱮ, ᱡᱟᱦᱟᱸ ᱚᱱᱟ ᱠᱚᱫᱚ ᱦᱩᱭᱩᱜ ᱠᱟᱱᱟ ᱰᱟᱥᱟ ᱠᱚ ᱢᱮᱛᱟᱜ ᱠᱟᱱᱟ᱾ ᱟᱵᱚ ᱥᱟᱱᱛᱟᱲ ᱛᱮᱫᱚ ᱰᱟᱥᱟ ᱠᱟᱱᱟ ᱟᱨ ᱵᱟᱝᱞᱟ ᱛᱮᱫᱚ ᱨᱟᱱᱟᱥ ᱠᱚ ᱢᱮᱛᱟᱜᱼᱟ᱾ ᱛᱚ ᱚᱱᱟ ᱰᱟᱥᱟ ᱠᱷᱟᱴᱟᱣ ᱦᱩᱭ ᱠᱟᱱᱟ, ᱛᱚ ᱵᱚᱱ ᱧᱮᱞ ᱠᱮᱫᱟ ᱰᱟᱥᱟ ᱠᱷᱟᱴᱟᱣ ᱠᱟᱫᱟᱞᱮ ᱱᱤᱛᱚᱜ᱾ ᱚᱱᱟ ᱛᱟᱭᱱᱚᱢ ᱢᱚᱬᱮ ᱜᱚᱴᱮᱡ ᱰᱟᱥᱟ ᱢᱮᱱᱟᱜᱼᱟ᱾ ᱱᱚᱣᱟ ᱢᱚᱬᱮ ᱜᱚᱴᱮᱡ ᱰᱟᱥᱟ ᱢᱚᱴᱟᱢᱩᱴᱤ ᱦᱤᱥᱟᱹᱵ ᱨᱮᱢ ᱤᱭᱟᱹ ᱞᱮᱠᱷᱟᱡ ᱢᱟᱱᱮ ᱢᱚᱬᱮ ᱜᱚᱴᱮᱡ ᱠᱟᱛᱮ ᱜᱮ ᱠᱷᱩᱱᱴᱤ ᱞᱟᱜᱟᱜᱼᱟ᱾ ᱟᱫᱚ ᱴᱷᱤᱠ ᱜᱮᱭᱟ, ᱟᱞᱮ ᱫᱚ ᱢᱚᱬᱮ ᱜᱚᱴᱮᱡ ᱠᱷᱩᱱᱴᱤ ᱫᱚ ᱵᱟᱞᱟᱝ ᱞᱟᱜᱟᱣ ᱦᱩᱭ ᱠᱟᱱᱟ, ᱯᱩᱱᱭᱟ ᱠᱟᱛᱮ ᱠᱷᱩᱱᱴᱤ ᱞᱮ ᱮᱢ ᱠᱟᱫᱟ᱾ ᱠᱷᱩᱱᱴᱤ ᱫᱟᱞ ᱦᱩᱭ ᱠᱟᱱᱟ, ᱢᱚᱴᱟᱢᱩᱴᱤ ᱵᱚᱱ ᱧᱮᱞ ᱫᱟᱲᱮᱭᱟᱜ ᱠᱟᱱᱟ ᱱᱚᱣᱟ 6-7 ᱤᱧᱪᱤ ᱯᱚᱨ ᱠᱷᱩᱱᱴᱤ ᱫᱟᱞ ᱯᱚᱨ 2 ᱯᱷᱩᱴ 2 ᱯᱷᱩᱴ ᱠᱟᱛᱮ ᱠᱷᱩᱱᱴᱤ ᱫᱟᱞ ᱦᱩᱭ ᱠᱟᱱᱟ᱾ ᱛᱚ ᱵᱚᱱ ᱧᱮᱞ ᱫᱟᱲᱮᱭᱟᱜ ᱠᱟᱱᱟ ᱵᱟᱝᱠᱟᱨ ᱨᱮ ᱚᱱᱟ ᱫᱚ ᱠᱟᱹᱴᱤᱡ ᱠᱷᱩᱱᱴᱤ ᱞᱟᱜᱟᱣ ᱦᱩᱭᱩᱜᱼᱟ, ᱢᱚᱬᱮ ᱜᱚᱴᱮᱡ ᱟᱱᱟ᱾ ᱛᱚ ᱵᱚᱱ ᱧᱮᱞ ᱫᱟᱲᱮᱭᱟᱜ ᱠᱟᱱᱟ ᱟᱵᱚ ᱯᱩᱨᱟᱹ ᱵᱤᱥᱛᱟᱨ ᱛᱮᱵᱚᱱ ᱧᱮᱞ ᱫᱟ, ᱧᱮᱞ ᱛᱟᱵᱚᱱ ᱯᱮ ᱟᱨ ᱵᱩᱡᱷᱟᱹᱣ ᱛᱟᱵᱚᱱ ᱯᱮ᱾ ᱟᱨ ᱠᱟᱹᱢᱤ ᱨᱮ ᱡᱟᱦᱟᱸᱭ ᱠᱚᱵᱚ ᱠᱟᱹᱢᱤᱭᱮᱫ ᱠᱟᱱ ᱩᱱᱠᱩ ᱦᱚᱸ ᱡᱟᱦᱟᱸᱭ ᱢᱤᱥᱛᱨᱤ ᱥᱟᱱᱟᱭᱮᱫ ᱵᱚᱱᱟ ᱩᱱᱠᱩ ᱡᱩᱫᱤ ᱵᱚᱱ ᱠᱟᱹᱢᱤᱭᱟ, ᱢᱤᱥᱛᱨᱤ ᱧᱮᱞ ᱛᱟᱵᱚᱱ ᱯᱮ ᱟᱨ ᱢᱤᱥᱛᱨᱤ ᱜᱮᱵᱚᱱ ᱪᱮᱫᱟ᱾ ᱢᱤᱥᱛᱨᱤ ᱵᱚᱱ ᱧᱮᱞ ᱠᱷᱟᱡ ᱡᱟᱜᱮ ᱛᱷᱚᱲᱟ ᱟᱭ ᱢᱮᱱᱟᱜᱼᱟ ᱟᱨ ᱦᱮᱞᱯᱟᱨ ᱫᱚ ᱩᱱᱟᱹᱜ ᱟᱭ ᱵᱟᱹᱱᱩᱜᱼᱟ᱾ ᱛᱚ ᱪᱮᱥᱴᱟᱭ ᱵᱚᱱ ᱢᱤᱥᱛᱨᱤ ᱵᱚᱱ ᱪᱮᱫᱟ᱾ ᱛᱚ ᱵᱚᱱ ᱧᱮᱞ ᱫᱟᱲᱮᱭᱟᱜ ᱠᱟᱱᱟ, ᱪᱮᱫ ᱛᱟᱵᱚᱱ ᱯᱮ ᱧᱮᱞᱛᱮ᱾ ᱡᱟᱦᱟᱸᱭ ᱠᱚ ᱛᱷᱚᱲᱟ ᱯᱮ ᱵᱟᱲᱟᱭᱟ ᱥᱮ ᱵᱟᱵᱚᱱ ᱵᱟᱲᱟᱭᱟ ᱩᱱᱠᱩ ᱦᱚᱸ ᱧᱮᱞ ᱪᱮᱫ ᱛᱟᱵᱚᱱ ᱯᱮ ᱟᱨ ᱠᱟᱹᱢᱤ ᱛᱟᱵᱚᱱ ᱯᱮ ᱢᱤᱥᱛᱨᱤ᱾ ᱡᱟᱦᱟᱸᱭ ᱵᱮᱠᱟᱨ ᱜᱤᱫᱽᱨᱟᱹ ᱢᱮᱱᱟᱜ ᱵᱚᱱᱟ, ᱠᱚᱢ ᱚᱞᱚᱜ ᱯᱟᱲᱦᱟᱜ, ᱛᱚ ᱛᱚ ᱱᱚᱣᱟ ᱪᱷᱟᱲᱟ ᱫᱚ ᱟᱨ ᱠᱟᱹᱢᱤ ᱪᱷᱟᱲᱟ ᱫᱚ ᱩᱯᱟᱭ ᱵᱟᱹᱱᱩᱜ ᱟᱠᱟᱫ ᱛᱟᱵᱚᱱᱟ᱾ ᱛᱚ ᱢᱤᱫᱴᱮᱱ ᱡᱟᱭᱜᱟ ᱨᱮᱵᱚᱱ ᱛᱟᱦᱮᱱᱟ, ᱟᱹᱰᱤ ᱱᱟᱯᱟᱭ ᱵᱩᱡᱷᱟᱹᱜᱼᱟ᱾ ᱛᱚ ᱵᱚᱱ ᱧᱮᱞ ᱫᱟᱲᱮᱭᱟᱜ ᱠᱟᱱᱟ ᱪᱟᱨᱤᱫᱤᱠᱮ ᱠᱷᱟᱴᱟᱣ ᱦᱩᱭ ᱠᱟᱱᱟ᱾ ᱚᱱᱟ ᱛᱟᱭᱱᱚᱢ ᱞᱮ ᱫᱟᱵ ᱯᱩᱨᱟᱹᱣ ᱠᱟᱫᱟ᱾ ᱱᱚᱣᱟ ᱯᱟᱴᱟ ᱛᱮᱜᱮ ᱫᱟᱞ ᱦᱩᱭ ᱠᱟᱱᱟ᱾ ᱧᱮᱞ ᱵᱚᱱ ᱡᱮ ᱡᱚᱠᱷᱚᱱ ᱯᱟᱴᱟ ᱵᱚᱱ ᱫᱟᱞ ᱤᱫᱤᱭᱟ, ᱧᱮᱞ ᱵᱚᱱ ᱡᱚᱭᱮᱱ ᱡᱟᱦᱟᱸᱴᱷᱮᱡ ᱯᱟᱲᱟᱜ ᱠᱟᱱᱟ, ᱚᱸᱰᱮ ᱫᱚ ᱰᱟᱥᱟ ᱵᱚᱱ ᱫᱟᱞ ᱤᱫᱤᱭᱟ᱾ ᱰᱟᱥᱟ ᱦᱟᱸᱜ ᱞᱟᱛᱟᱨ ᱵᱚᱱ ᱫᱟᱞᱟ, ᱛᱚ ᱚᱱᱟ ᱡᱚᱭᱮᱱ ᱢᱟᱨᱟᱜᱼᱟ ᱢᱤᱫ, ᱟᱨ ᱡᱚᱭᱮᱱ ᱫᱚ ᱢᱤᱫᱴᱮᱡ ᱯᱚᱨ ᱯᱚᱨ ᱵᱚᱱ ᱯᱟᱲᱟᱣ ᱦᱚᱪᱚ ᱞᱮᱠᱷᱟᱡ ᱵᱷᱟᱜᱤᱜᱼᱟ, ᱛᱚ ᱢᱚᱡᱽᱵᱩᱛ ᱛᱟᱦᱮᱱᱟ᱾ ᱛᱚ ᱵᱚᱱ ᱧᱮᱞ ᱫᱟᱲᱮᱭᱟᱜ ᱠᱟᱱᱟ ᱱᱤᱛᱚᱜ ᱞᱟᱛᱟᱨ ᱠᱷᱚᱱ ᱩᱫᱩᱜ ᱟᱵᱚᱱ ᱠᱟᱱᱟ ᱱᱚᱣᱟ ᱵᱷᱤᱰᱤᱭᱳᱥ᱾ ᱛᱚ ᱞᱟᱛᱟᱨ ᱠᱷᱚᱱ ᱯᱷᱟᱣᱩᱱᱰᱮᱥᱚᱱ ᱢᱟᱱᱮ ᱪᱮᱫ ᱞᱮᱠᱟ ᱧᱮᱞᱚᱜ ᱠᱟᱱᱟ, ᱱᱟᱯᱟᱭ ᱜᱮ ᱵᱩᱡᱷᱟᱹᱜ ᱠᱟᱱᱟ ᱧᱮᱞ ᱢᱟ᱾ ᱛᱚ ᱵᱚᱱ ᱧᱮᱞ ᱫᱟᱲᱮᱭᱟᱜ ᱠᱟᱱᱟ, ᱯᱩᱨᱟᱹ ᱛᱮ ᱧᱮᱞ ᱛᱟᱵᱚᱱ ᱯᱮ᱾ ᱛᱚ ᱞᱟᱛᱟᱨ ᱠᱷᱚᱱ ᱱᱚᱣᱟ ᱫᱚᱵᱚᱱ ᱧᱮᱞ ᱮᱫᱟ, ᱛᱟᱞᱟᱨᱮ 14 ᱯᱷᱩᱴ ᱢᱮᱱᱟᱜᱼᱟ, 10 ᱤᱧᱪᱤ ᱨᱮᱱᱟᱜ ᱵᱤᱢ ᱵᱮᱱᱟᱣ ᱦᱩᱭ ᱠᱟᱱᱟ᱾ ᱛᱚ ᱧᱮᱞ ᱫᱟᱲᱮᱭᱟᱜ ᱠᱟᱱᱟ ᱵᱚᱱ, ᱚᱱᱟ ᱞᱟᱹᱜᱤᱫ ᱛᱮ ᱟᱵᱟᱨ ᱴᱤ ᱵᱮᱱᱟᱣ ᱦᱮᱱᱟᱜᱼᱟ, ᱢᱚᱬᱮ ᱜᱚᱴᱮᱡ ᱴᱤᱱ ᱵᱮᱱᱟᱣ ᱦᱩᱭ ᱠᱟᱱᱟ ᱯᱟᱴᱟ ᱨᱮᱱᱟᱜ ᱜᱮ᱾ ᱛᱚ ᱯᱩᱨᱟᱹ ᱞᱟᱛᱟᱨ ᱠᱷᱚᱱ ᱵᱚᱱ ᱧᱮᱞ ᱫᱟᱲᱮᱭᱟᱜ ᱠᱟᱱᱟ, ᱯᱩᱨᱟᱹ ᱞᱮ ᱫᱟᱞ ᱥᱟᱴᱟᱣ ᱠᱟᱫᱟ ᱚᱱᱟ ᱠᱚ ᱡᱚᱛᱚ᱾ ᱥᱩᱫᱷᱩ ᱱᱚᱣᱟ ᱫᱟᱵ ᱞᱮᱠᱷᱟᱡ ᱜᱮ ᱦᱩᱭᱩᱜᱼᱟ, ᱯᱟᱴᱟ ᱛᱮᱜᱮ ᱫᱟᱵ ᱦᱩᱭᱩᱜᱼᱟ᱾ ᱡᱟᱦᱟᱸ ᱡᱟᱦᱟᱸ ᱛᱮᱵᱚᱱ ᱧᱮᱞᱟ, ᱵᱚᱱ ᱫᱟᱵ ᱮᱫᱟ, ᱚᱱᱟ ᱛᱟᱭᱱᱚᱢ ᱵᱚᱱ ᱧᱮᱞ ᱠᱮᱫᱟ, ᱡᱩᱫᱤ ᱵᱚᱱ ᱪᱮᱫ ᱛᱮ ᱚᱱᱟ ᱠᱚ ᱱᱟᱯᱟᱭ ᱵᱚᱱ ᱵᱩᱡᱷᱟᱹᱣᱟ, ᱞᱟᱭᱤᱠ ᱥᱮᱭᱟᱨ ᱛᱟᱵᱚᱱ ᱯᱮ᱾ ᱟᱨ ᱡᱟᱦᱟᱸᱭ ᱠᱚ ᱱᱚᱣᱟ ᱪᱮᱱᱮᱞ ᱵᱟᱵᱚᱱ ᱥᱟᱵᱥᱠᱨᱟᱭᱤᱵ ᱠᱟᱜ, ᱛᱚ ᱥᱟᱵᱥᱠᱨᱟᱭᱤᱵ ᱛᱟᱵᱚᱱ ᱯᱮ ᱟᱨ ᱥᱮᱭᱟᱨ ᱛᱟᱵᱚᱱ ᱯᱮ, ᱟᱨ ᱱᱟᱯᱟᱭ ᱜᱮ ᱠᱟᱹᱢᱤ ᱛᱟᱵᱚᱱ ᱯᱮ, ᱨᱟᱹᱥᱠᱟᱹ ᱛᱮ ᱛᱟᱦᱮᱱ ᱛᱟᱵᱚᱱ ᱯᱮ᱾ ᱟᱹᱰᱤ ᱟᱹᱰᱤ ᱥᱟᱨᱦᱟᱣ᱾ ᱢᱟ ᱱᱚᱝᱠᱟ ᱜᱮ ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫᱮᱫ ᱠᱟᱱ ᱛᱟᱵᱚᱱᱟ᱾